ᱦᱟᱭ ᱜᱟᱛᱮ, ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱛᱮᱦᱮᱧ ᱫᱚ ᱱᱚᱜᱼᱚᱭ 25 ᱰᱤᱥᱮᱢᱵᱚᱨ 2022 ᱨᱮᱱᱟᱜ ᱠᱟᱱᱟ᱾ ᱟᱨ ᱛᱮᱦᱮᱧ ᱦᱚᱸ ᱟᱞᱮ ᱦᱮᱱᱟᱜ ᱞᱮᱭᱟ ᱱᱚᱰᱮ ᱜᱮ ᱤᱭᱩᱯᱤ ᱨᱮᱱᱟᱜ ᱨᱟᱢᱵᱟᱜᱽ ᱨᱮ, ᱚᱠᱟᱴᱟᱜ ᱫᱚ ᱦᱚᱱᱩᱢᱟᱱ ᱯᱨᱚᱥᱟᱫᱽ ᱥᱚᱛᱭᱚᱱᱟᱨᱟᱭᱚᱱ ᱯᱚᱫᱟᱨ ᱤᱱᱴᱟᱨ ᱠᱚᱞᱮᱡᱽ ᱨᱮ, ᱚᱠᱟᱴᱟᱜ ᱨᱮᱫᱚ ᱟᱞᱮ ᱠᱚ ᱰᱮᱨᱟᱣ ᱟᱠᱟᱫ ᱞᱮ, ᱚᱸᱰᱮ ᱜᱮ ᱦᱮᱱᱟᱜ ᱞᱮᱭᱟ᱾ ᱟᱨ ᱛᱮᱦᱮᱧ ᱫᱚ 25 ᱰᱤᱥᱮᱢᱵᱚᱨ ᱨᱮ ᱟᱹᱰᱤ ᱞᱟᱹᱴᱩ ᱯᱨᱳᱜᱨᱟᱢ ᱦᱮᱱᱟᱜᱼᱟ, ᱚᱠᱟᱴᱟᱜ ᱩᱫᱽᱫᱮᱥᱥᱚ ᱠᱟᱛᱮ ᱱᱚᱰᱮ ᱮᱴᱟᱜ ᱮᱴᱟᱜ ᱥᱴᱮᱴ ᱠᱷᱚᱱ ᱠᱚ ᱢᱟᱸᱜᱟᱣ ᱟᱠᱟᱫ ᱠᱚ, ᱥᱮ ᱱᱚᱰᱮ ᱛᱤᱱᱟᱹᱜ ᱜᱤᱫᱽᱨᱟᱹ ᱠᱚ ᱯᱟᱲᱦᱟᱜ ᱠᱟᱱ ᱩᱱᱠᱩ ᱠᱚᱨᱮᱱ ᱜᱟᱨᱡᱮᱱ ᱠᱚᱠᱚ ᱢᱟᱸᱜᱟᱣ ᱟᱠᱟᱫ ᱠᱚᱣᱟ, ᱥᱟᱶᱛᱮ ᱩᱱᱠᱩ ᱨᱮᱱ ᱨᱤᱞᱮᱴᱤᱵᱷ ᱠᱚ ᱦᱮᱡ ᱟᱠᱟᱱᱟ᱾ ᱟᱨ ᱱᱚᱰᱮ ᱚᱠᱟᱴᱟᱜ ᱯᱨᱳᱜᱨᱟᱢ ᱦᱟᱸᱜ ᱦᱩᱭᱩᱜᱼᱟ, ᱚᱱᱟ ᱫᱚ ᱟᱹᱰᱤ ᱫᱷᱟᱢᱟᱠᱟ ᱦᱩᱭᱩᱜᱼᱟ ᱵᱚᱞᱮ᱾ ᱟᱨ ᱚᱱᱟ ᱵᱚᱱ ᱧᱮᱞ ᱦᱚᱪᱚ ᱵᱚᱱᱟ, ᱞᱟᱭᱤᱱ ᱨᱮᱯᱮ ᱛᱟᱦᱮᱱᱟ ᱥᱮ ᱵᱷᱤᱰᱤᱭᱳ ᱧᱮᱧᱮᱞ ᱨᱮᱯᱮ ᱛᱟᱦᱮᱱᱟ, ᱟᱨ ᱢᱩᱪᱟᱹᱫ ᱫᱷᱟᱹᱵᱤᱡ ᱧᱮᱞ ᱯᱮ ᱪᱮᱫ ᱠᱚ ᱯᱨᱳᱜᱨᱟᱢ ᱦᱩᱭᱩᱜᱼᱟ ᱱᱚᱰᱮ᱾ ᱟᱨ ᱱᱚᱰᱮ ᱚᱠᱟ ᱚᱠᱟ ᱥᱴᱮᱴ ᱠᱷᱚᱱ ᱠᱚ ᱦᱮᱡ ᱟᱠᱟᱱᱟ ᱜᱤᱫᱽᱨᱟᱹ ᱠᱚ ᱥᱮ ᱜᱟᱨᱡᱮᱱ ᱠᱚ, ᱩᱱᱠᱩ ᱟᱠᱚ ᱟᱠᱚᱣᱟᱜ ᱥᱴᱮᱴ ᱨᱮᱱᱟᱜ ᱪᱮᱫ ᱠᱟᱱᱟ ᱠᱟᱞᱪᱟᱨᱟᱞ ᱰᱨᱮᱥ ᱥᱮ ᱥᱤᱢᱵᱚᱞ ᱥᱮ ᱪᱮᱫ ᱪᱮᱫ ᱠᱚ ᱪᱤᱠᱟᱹᱭᱟ, ᱚᱱᱟ ᱠᱚ ᱠᱚ ᱡᱩᱛ ᱟᱠᱟᱫᱟ᱾ ᱚᱱᱟ ᱠᱚ ᱟᱨ ᱡᱚᱛᱚ ᱦᱟᱸᱜ ᱤᱧ ᱧᱮᱞ ᱦᱚᱪᱚ ᱵᱚᱱᱟ ᱯᱨᱳᱜᱨᱟᱢ ᱮᱦᱚᱵ ᱠᱟᱛᱮ᱾ ᱵᱷᱤᱰᱤᱭᱳ ᱧᱮᱞ ᱵᱷᱮᱫ ᱨᱮᱜᱮ ᱛᱟᱦᱮᱱ ᱯᱮ, ᱟᱹᱰᱤ ᱤᱱᱴᱟᱨᱮᱥᱴᱤᱝ ᱠᱟᱛᱷᱟ ᱦᱮᱱᱟᱜᱼᱟ᱾ ᱟᱨ ᱢᱩᱪᱟᱹᱫ ᱦᱟᱹᱵᱤᱡ ᱧᱮᱞ ᱯᱮ, ᱱᱚᱰᱮ ᱞᱟᱹᱴᱩ ᱯᱨᱳᱜᱨᱟᱢ ᱦᱟᱸᱜ ᱦᱩᱭᱩᱜᱼᱟ, ᱞᱟᱹᱴᱩ ᱞᱟᱹᱴᱩ ᱦᱚᱲ ᱠᱚ ᱦᱤᱡᱩᱜᱼᱟ᱾ ᱥᱮ ᱪᱮᱫ ᱯᱨᱳᱜᱨᱟᱢ ᱦᱩᱭᱩᱜᱼᱟ, ᱚᱱᱟ ᱦᱟᱸᱜ ᱯᱮ ᱧᱮᱞ ᱫᱟᱲᱮᱭᱟᱜᱼᱟ᱾ ᱪᱮᱫ ᱠᱚ ᱦᱤᱡᱩᱜᱼᱟ, ᱤᱧ ᱦᱚᱸ ᱵᱟᱹᱧ ᱵᱟᱰᱟᱭᱟ ᱤᱱᱟᱹᱜ ᱫᱚ᱾ ᱟᱫᱚ ᱦᱟᱸᱜ ᱤᱧ ᱧᱮᱞ ᱦᱚᱪᱚ ᱵᱚᱱᱟ ᱢᱤᱫᱴᱮᱡ ᱢᱤᱫᱴᱮᱡ ᱛᱮ ᱪᱮᱫ ᱠᱚ ᱯᱨᱳᱜᱨᱟᱢ ᱦᱩᱭᱩᱜᱼᱟ ᱟᱨ ᱪᱮᱫ ᱠᱚ ᱚᱠᱟ ᱚᱠᱟ ᱥᱴᱮᱴ ᱨᱮᱱ ᱦᱮᱱᱟᱜ ᱠᱚᱣᱟ ᱱᱚᱰᱮ, ᱡᱚᱛᱚ ᱟᱠᱚ ᱟᱠᱚᱣᱟᱜ ᱵᱷᱟᱜᱽ ᱵᱷᱟᱜᱽ ᱪᱮᱫ ᱚᱱᱟ ᱴᱷᱟᱹᱭ ᱠᱚ ᱡᱩᱛ ᱠᱟᱣᱱᱟ ᱟᱨ ᱪᱮᱫ ᱠᱚ ᱥᱤᱢᱵᱚᱞ ᱦᱮᱱᱟᱜ ᱛᱟᱠᱚᱣᱟ, ᱡᱚᱛᱚ ᱦᱟᱸᱜ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱱᱤᱛᱚᱜ ᱤᱧ ᱧᱮᱞ ᱦᱚᱪᱚ ᱵᱚᱱᱟ, ᱟᱭᱢᱟ ᱡᱟᱹᱛ ᱨᱮᱱ ᱠᱚ ᱮᱱᱮᱡᱚᱜ ᱠᱟᱱᱟ᱾ ᱱᱚᱰᱮ ᱪᱤᱞᱤ ᱠᱚ ᱡᱟᱹᱛ ᱨᱮᱱ ᱠᱚ ᱮᱱᱮᱡᱚᱜ ᱠᱟᱱᱟ, ᱩᱱᱠᱩ ᱧᱮᱞ ᱦᱚᱪᱚ ᱵᱚᱱᱟ᱾ ᱱᱚᱰᱮ ᱟᱵᱚ ᱥᱟᱱᱛᱟᱞ ᱨᱮᱱ ᱦᱚᱸ ᱦᱮᱱᱟᱜ ᱠᱚᱣᱟ, ᱟᱨ ᱥᱟᱶᱛᱮ ᱥᱟᱛ ᱟᱴᱴᱤ ᱦᱟᱸᱜ ᱡᱟᱹᱛ ᱦᱮᱱᱟᱜ ᱠᱚᱣᱟ, ᱩᱱᱠᱩ ᱠᱚᱦᱚᱸ ᱡᱚᱛᱚᱧ ᱧᱮᱞᱮᱫ ᱠᱚᱣᱟ᱾ ᱪᱤᱞᱤ ᱠᱚ ᱠᱟᱱᱟ ᱠᱚ ᱤᱧ ᱦᱚᱸ ᱵᱟᱹᱧ ᱵᱟᱰᱟᱭᱟ, ᱟᱫᱚ ᱮᱱ ᱨᱮᱦᱚᱸ ᱵᱚᱱ ᱧᱮᱞ ᱠᱚᱣᱟ᱾ ᱱᱩᱠᱩ ᱫᱚᱵᱚᱱ ᱧᱮᱞ ᱫᱟᱲᱮᱭᱟᱠᱚᱣᱟ, ᱱᱩᱠᱩ ᱫᱚ ᱤᱭᱩᱯᱤ ᱨᱮᱱ ᱠᱟᱨᱤᱭᱟ ᱠᱷᱟᱞᱤ ᱥᱮ ᱪᱮᱫ ᱪᱚᱝ ᱞᱟᱠᱣᱟ ᱡᱟᱹᱛ ᱫᱚ ᱦᱩᱭᱮᱱ ᱛᱟᱠᱚᱣᱟ ᱠᱷᱟᱥᱤᱭᱟ, ᱠᱷᱟᱥᱤᱭᱟ ᱡᱟᱹᱛ ᱨᱮᱱ ᱠᱟᱱᱟ ᱠᱚ ᱱᱩᱠᱩ ᱫᱚ᱾ ᱱᱚᱝᱠᱟ ᱠᱚ ᱮᱱᱮᱡᱚᱜᱼᱟ ᱱᱩᱠᱩ ᱫᱚ, ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱠᱷᱟᱥᱤᱭᱟ ᱡᱟᱹᱛ ᱢᱮᱱᱛᱮ ᱠᱚ ᱩᱯᱨᱩᱢᱚᱜ ᱠᱟᱱᱟ ᱱᱩᱠᱩ ᱫᱚ᱾ ᱚᱱᱠᱟ ᱠᱚ ᱥᱮᱨᱮᱧ ᱞᱟᱦᱟᱭᱟ, ᱟᱫᱚ ᱦᱟᱸᱜ ᱠᱚ ᱮᱱᱮᱡᱚᱜᱼᱟ᱾ ᱱᱩᱠᱩ ᱦᱟᱸᱜ ᱵᱚᱱ ᱧᱮᱞ ᱠᱚᱣᱟ ᱪᱮᱫ ᱞᱮᱠᱟ ᱠᱚ ᱮᱱᱮᱡᱚᱜᱼᱟ᱾ ᱱᱩᱠᱩ ᱫᱚ ᱦᱚᱸᱜᱼᱚ ᱱᱚᱝᱠᱟ ᱠᱚ ᱮᱱᱮᱡᱚᱜᱼᱟ, ᱮᱱᱮᱡ ᱟᱹᱪᱩᱨᱚᱜ ᱠᱟᱱᱟ ᱠᱚ ᱱᱩᱠᱩ ᱫᱚ᱾ ᱜᱷᱩᱨᱟᱣ ᱠᱟᱱᱟ ᱠᱚ ᱵᱚᱞᱮ ᱱᱩᱠᱩ ᱫᱚ, ᱠᱩᱞᱤ ᱠᱮᱫ ᱠᱚᱣᱟ᱾ ᱟᱨ ᱢᱤᱫᱴᱮᱡ ᱵᱚᱱ ᱧᱮᱞ ᱠᱚᱣᱟ, ᱱᱩᱠᱩ ᱦᱚᱸᱠᱚ ᱟᱹᱫᱤᱵᱟᱹᱥᱤ ᱨᱮᱱ ᱠᱟᱱ ᱜᱮᱭᱟ, ᱳᱨᱟᱣ ᱠᱟᱱᱟ ᱠᱚ ᱵᱚᱞᱮ, ᱱᱩᱠᱩ ᱦᱚᱸᱵᱚᱱ ᱧᱮᱞ ᱠᱚᱣᱟ ᱪᱮᱫ ᱞᱮᱠᱟ ᱠᱚ ᱮᱱᱮᱡᱚᱜᱼᱟ᱾ ᱟᱭᱢᱟ ᱦᱮᱱᱟᱜ ᱠᱚᱣᱟ ᱮᱱᱮᱡᱚᱜ ᱠᱚᱫᱚ, ᱟᱫᱚ ᱱᱩᱠᱩ ᱵᱚᱱ ᱧᱮᱞ ᱠᱚᱣᱟ ᱡᱚᱛᱚ᱾ ᱱᱚᱝᱠᱟ ᱠᱚ ᱮᱱᱮᱡᱚᱜᱼᱟ ᱠᱩᱲᱤ ᱠᱚ ᱟᱨ ᱤᱭᱟᱹ ᱠᱚ, ᱟᱨ ᱱᱚᱛᱮ ᱫᱚ ᱰᱨᱮᱥ ᱛᱮ ᱦᱮᱱᱟᱜ ᱠᱚᱣᱟ, ᱱᱚᱛᱮ ᱫᱚ ᱵᱟᱨᱦᱮ ᱤᱭᱟᱹ ᱛᱮ ᱦᱮᱱᱟᱜ ᱠᱚᱣᱟ᱾ ᱟᱨ ᱨᱩᱨᱩ ᱠᱚ ᱥᱮᱨᱮᱧ ᱠᱚᱫᱚ ᱛᱟᱞᱟ ᱨᱮᱠᱚ ᱛᱟᱦᱮᱱ ᱠᱟᱱᱟ᱾ ᱠᱩᱲᱤ ᱠᱚ ᱚᱱᱠᱟ ᱠᱚ ᱧᱤᱨ ᱡᱟᱣᱨᱟᱜ ᱠᱟᱱᱟ ᱟᱨ ᱚᱱᱮ ᱚᱱᱠᱟ ᱠᱚ ᱮᱱᱮᱡᱚᱜᱼᱟ ᱚᱱᱮ ᱚᱱᱟ᱾ ᱚᱱᱠᱟ ᱠᱚ ᱮᱱᱮᱡᱚᱜ ᱠᱟᱱᱟ ᱱᱚᱰᱮ ᱛᱮᱦᱮᱧ᱾ ᱟᱨᱦᱚᱸ ᱟᱭᱢᱟ ᱦᱮᱱᱟᱜ ᱠᱚᱣᱟ, ᱦᱟᱱᱛᱮ ᱵᱚᱱ ᱧᱮᱞ ᱠᱚᱣᱟ ᱮᱴᱟᱜ ᱮᱴᱟᱜ ᱠᱚ ᱮᱱᱮᱡ ᱠᱚ, ᱚᱠᱟ ᱠᱚᱨᱮᱱ ᱠᱚ ᱦᱮᱡ ᱠᱟᱱᱟ᱾ ᱱᱩᱠᱩ ᱢᱤᱫᱴᱮᱡ ᱫᱚᱠᱚ ᱦᱩᱭᱱᱟ ᱱᱩᱠᱩ ᱚᱠᱚᱴᱟᱜ, ᱱᱩᱠᱩ ᱪᱮᱫ? ᱱᱩᱠᱩᱴᱟᱜ ᱫᱚ ᱚᱱᱠᱟ ᱠᱚ ᱮᱱᱮᱡᱚᱜ ᱠᱟᱱᱟ ᱱᱚᱜᱼᱚᱭ᱾ ᱟᱹᱰᱤ ᱠᱟᱡᱟᱠ ᱠᱚ ᱮᱱᱮᱡᱚᱜ ᱠᱟᱱᱟ ᱱᱚᱛᱮ ᱨᱮ᱾ ᱜᱚᱲ ᱵᱷᱚᱫᱨᱚ ᱨᱮᱱ ᱠᱟᱱᱟ ᱠᱚ ᱵᱚᱞᱮ, UP ᱨᱮᱱ ᱜᱮ ᱜᱚᱲ ᱵᱷᱚᱫᱨᱚ ᱨᱮᱱ ᱱᱤᱛᱚᱜ ᱠᱚ ᱮᱱᱮᱡᱚᱜ ᱠᱟᱱᱟ, ᱠᱚ ᱧᱮᱞ ᱦᱚᱪᱚ ᱵᱚᱱᱟ ᱪᱮᱫ ᱞᱮᱠᱟ ᱠᱚ ᱮᱱᱮᱡᱚᱜ ᱠᱟᱱᱟ᱾ ᱜᱚᱲ ᱡᱟᱹᱛ ᱠᱟᱱᱟ ᱠᱚ ᱱᱩᱠᱩ ᱫᱚ᱾ ᱤᱱᱟᱹᱜ ᱰᱷᱮᱨ ᱛᱩᱢᱫᱟᱜ ᱛᱟᱠᱚ, 1, 2, 3, 5.5, 6, 7, 8, 9, 10 ᱴᱤ ᱩᱛᱟᱹᱨ ᱛᱩᱢᱫᱟᱜ ᱛᱟᱠᱚ ᱱᱩᱠᱩᱣᱟᱜ ᱫᱚ᱾ ᱞᱟᱦᱟ ᱥᱮᱫ ᱨᱮ ᱵᱟᱵᱟ ᱦᱚᱲ ᱦᱮᱱᱟᱜ ᱠᱚᱣᱟ ᱟᱨ ᱛᱟᱭᱚᱢ ᱥᱮᱫ ᱨᱮ ᱦᱟᱱᱛᱮ ᱥᱟᱢᱟᱝ ᱢᱤᱫ ᱚᱱᱟ ᱠᱚ ᱠᱩᱲᱤ ᱦᱚᱲ ᱟᱨ ᱵᱟᱵᱟ ᱦᱚᱲ ᱚᱸᱰᱮ᱾ ᱛᱤᱱᱟᱹᱜ ᱞᱟᱭᱤᱱ ᱞᱟᱭᱤᱱ ᱱᱚᱰᱮ ᱟᱭᱢᱟ ᱡᱚᱱ ᱨᱮᱱ ᱢᱮᱱᱟᱜ ᱠᱚᱣᱟ᱾ ᱱᱩᱠᱩ ᱫᱚᱠᱚ ᱦᱚᱲ ᱠᱟᱱᱟ, ᱦᱚᱲ ᱵᱟᱝ ᱤᱭᱩᱯᱤ ᱨᱮᱱᱟᱜ ᱜᱮ ᱴᱨᱮᱱ ᱨᱮ᱾ ᱱᱚᱰᱮᱱᱟᱜ ᱯᱨᱳᱜᱨᱟᱢ ᱨᱮ ᱛᱮᱦᱮᱧ ᱪᱮᱫ ᱠᱚ ᱵᱮᱱᱟᱣ ᱠᱟᱱᱟ, ᱚᱱᱟᱧ ᱧᱮᱞ ᱦᱚᱪᱚ ᱵᱚᱱᱟ᱾ ᱮᱴᱟᱜ ᱮᱴᱟᱜ ᱥᱴᱮᱴ ᱨᱮᱱ ᱦᱮᱱᱟᱜ ᱠᱚᱣᱟ, ᱟᱭᱢᱟ ᱟᱭᱢᱟ ᱥᱴᱮᱴ ᱨᱮᱱ, ᱟᱨ ᱚᱱᱟ ᱥᱴᱮᱴ ᱨᱮ ᱪᱮᱫ ᱠᱚ ᱡᱚᱢᱟ, ᱪᱮᱫ ᱠᱚᱠᱚ ᱵᱮᱱᱟᱣᱟ, ᱚᱱᱟ ᱠᱚ ᱵᱮᱱᱟᱣ ᱠᱟᱫᱟ, ᱚᱱᱟᱧ ᱧᱮᱞ ᱦᱚᱪᱚ ᱵᱚᱱᱟ᱾ ᱧᱮᱞ ᱛᱟᱵᱚᱱ ᱯᱮ᱾ ᱱᱚᱜᱼᱚᱭ ᱱᱩᱭ ᱫᱚ ᱱᱚᱰᱮᱱᱤᱡ ᱢᱟᱹᱞᱤᱠ ᱠᱟᱱᱟᱭ, ᱚᱠᱚᱭᱴᱟᱜ ᱫᱚ ᱵᱷᱟᱭ ᱡᱤ᱾ ᱱᱚᱜᱼᱚᱭ ᱱᱚᱰᱮ ᱟᱥᱟᱢ ᱨᱮᱱᱟᱜ ᱱᱚᱰᱮ ᱥᱩᱱᱩᱢ ᱯᱤᱴᱷᱟᱹᱭ ᱡᱚᱢ ᱮᱫᱟ᱾ ᱱᱚᱜᱼᱚᱭ ᱱᱩᱭ ᱮᱢᱟᱭ ᱠᱟᱱᱟ, ᱱᱩᱭ ᱫᱚᱭ ᱞᱟᱹᱴᱩ ᱩᱛᱟᱹᱨᱤᱡ ᱠᱟᱱᱟᱭ᱾ ᱚᱸᱰᱮ ᱡᱩᱛᱩᱜ ᱠᱟᱱᱟ ᱥᱩᱱᱩᱢ ᱯᱤᱴᱷᱟᱹ᱾ ᱱᱚᱰᱮ ᱚᱠᱚᱭ ᱱᱩᱭ ᱦᱚᱛᱮ ᱛᱮ ᱦᱩᱭᱩᱜ ᱠᱟᱱᱟ, ᱱᱩᱭ ᱫᱚᱭ ᱞᱟᱹᱴᱩ ᱠᱟᱱᱟ, ᱩᱱᱤ ᱪᱟᱞᱟᱣ᱾ क्या बनाएंगे तुम लोग? हम लिट्टी चोखा बना रहे हैं। लिट्टी चोखा और? उत्तर प्रदेश में। और खाली लिट्टी चोखा ही हम लोग का चल रहा है अभी। ᱱᱩᱠᱩ ᱫᱚ ᱩᱛᱛᱚᱨ ᱯᱨᱚᱫᱮᱥ ᱨᱮᱱ ᱠᱟᱱᱟ᱾ नाम बताइए, नाम। मेरा नाम इशिका है, मैं उत्तर प्रदेश से हूँ। ᱱᱩᱠᱩ ᱫᱚᱠᱚ ᱩᱛᱛᱚᱨ ᱯᱨᱚᱫᱮᱥ ᱨᱮᱱ ᱠᱟᱱᱟ᱾ ᱱᱚᱰᱮ ᱞᱤᱴᱴᱤ ᱠᱟ ᱪᱳᱠᱷᱟ ᱥᱮ ᱪᱮᱫ ᱠᱚ ᱢᱮᱛᱟᱜᱼᱟ, ᱚᱱᱟ ᱠᱚ ᱡᱩᱛ ᱫᱟ᱾ ᱟᱨ ᱱᱩᱠᱩᱴᱟᱜ ᱫᱚᱠᱚ ᱦᱩᱭᱱᱟ ᱚᱨᱩᱱᱟᱪᱚᱞ ᱨᱮᱱ, ᱚᱨᱩᱱᱟᱪᱚᱞ᱾ ᱱᱚᱰᱮ ᱱᱩᱠᱩ ᱪᱮᱫ ᱠᱚ ᱡᱩᱛ ᱫᱟ? ये क्या बोलते हैं? क्या क्या नाम है? बैम्बू से बनाए हैं। बैम्बू से। हाँ, और बीन से। बैम्बू, छोटा छोटा बैम्बू से? नहीं, एकदम बड़ा बड़ा बैम्बू। आप, हमारे वहाँ सबसे ज़्यादा बैम्बू ही चलता है। बड़ा वाला है, लेकिन वो जो पहले बीज हाँ, बेबी वाला, बेबी वाला जी। हाँ, बेबी वाला। और नुकु टेस्ट कर सकेंगे? बच्चा लोग के लिए भी है। चम्मच कहाँ है? ᱱᱚᱰᱮ ᱦᱚᱸᱜᱼᱚᱭ ᱪᱮᱫ ᱠᱚᱠᱚ ᱡᱩᱛ ᱠᱟᱫᱟ, ᱱᱚᱣᱟ ᱡᱚᱢ ᱞᱮᱜᱟᱭ ᱞᱟᱹᱜᱤᱫ ᱚᱨᱩᱱᱟᱪᱚᱞ ᱨᱮᱱᱟᱜ ᱠᱚ ᱮᱢ ᱟᱠᱟᱫᱟ᱾ ᱱᱚᱣᱟ ᱞᱤᱧ ᱡᱚᱢᱟ, ᱪᱮᱫ ᱠᱚ ᱦᱮᱱᱟᱜᱼᱟ ᱱᱤᱛᱚᱜ ᱞᱤᱧ ᱡᱚᱢ ᱞᱮᱜᱟᱭᱟ᱾ ᱱᱚᱰᱮ ᱪᱮᱫ ᱠᱚ ᱡᱩᱛ ᱠᱟᱫᱟ ᱦᱚᱸᱜᱼᱚᱭ, ᱱᱚᱣᱟ ᱢᱟ ᱚᱴᱟᱜ ᱜᱚᱫ ᱢᱮ ᱥᱮ᱾ ᱱᱚᱣᱟ ᱫᱚ ᱪᱟᱣᱞᱮ ᱠᱷᱚᱱ ᱜᱮᱠᱚ ᱡᱩᱛ ᱠᱟᱫᱟ, ᱤᱭᱟᱹ ᱥᱟᱠᱟᱢ ᱯᱤᱴᱷᱟᱹ ᱠᱟᱱᱟ᱾ ᱯᱤᱴᱷᱟᱹ ᱠᱟᱱᱟ, ᱟᱫᱚ ᱱᱚᱣᱟ ᱫᱚᱠᱚ ᱵᱚᱭᱮᱞ ᱟᱠᱟᱫᱟ, ᱢᱳᱢᱳ ᱴᱟᱭᱤᱯ ᱠᱚ ᱤᱭᱟᱹ ᱠᱟᱫᱟ, ᱡᱩᱛ ᱠᱟᱫᱟ᱾ खाइए, इसके साथ खाइए, देंगे क्या? इसके साथ खा रहे हैं। आप लोग तो मीट नहीं खाते होंगे। मीट। ᱱᱚᱜᱼᱚᱭ ᱱᱚᱣᱟ ᱡᱚᱢ ᱞᱮᱜᱟᱭ ᱞᱟᱹᱜᱤᱫ ᱪᱮᱫ ᱪᱮᱫ ᱠᱚ ᱡᱩᱛ ᱟᱠᱟᱫᱟ᱾ ᱚᱨᱩᱱᱟᱪᱚᱞ ᱨᱮᱱᱟᱜ ᱠᱟᱱᱟ ᱱᱚᱣᱟ ᱫᱚ, ᱟᱹᱰᱤ ᱤᱭᱟᱹ ᱨᱮᱱᱟᱜ ᱠᱟᱱᱟ᱾ ᱫᱟᱨᱮ᱾ ᱱᱚᱣᱟ ᱟᱹᱰᱤ ᱴᱮᱥᱴᱤ ᱟᱹᱭᱠᱟᱹᱜ ᱠᱟᱱᱟ ᱱᱩᱠᱩᱣᱟᱜ᱾ ᱢᱟᱫ ᱨᱮᱱᱟᱜ ᱠᱟᱱᱟ, ᱱᱚᱜᱼᱚ ᱱᱚᱣᱟ ᱫᱚ, ᱱᱚᱣᱟ ᱢᱟᱫ ᱨᱮᱱᱟᱜ ᱠᱟᱱᱟ᱾ ᱱᱚᱣᱟ ᱫᱚ ᱵᱚᱭᱮᱞ ᱠᱟᱛᱮ ᱠᱚ ᱡᱩᱛ ᱠᱟᱫᱟ, ᱢᱳᱢᱳ ᱴᱟᱭᱤᱯ᱾ ᱟᱨ ᱱᱩᱠᱩ ᱩᱱᱠᱩ ᱠᱩᱲᱤ ᱠᱟᱱᱟ ᱠᱚ, ᱚᱠᱚᱭ ᱠᱚ ᱡᱩᱛ ᱞᱮᱫ ᱱᱚᱰᱮ᱾ ᱱᱩᱠᱩ ᱟᱠᱚ ᱦᱚᱸ ᱪᱮᱫ ᱞᱮᱠᱟ ᱱᱚᱣᱟ ᱠᱚ ᱡᱩᱛ ᱠᱟᱜ, ᱚᱱᱠᱟ ᱜᱮ ᱟᱠᱚ ᱦᱚᱸ ᱪᱮᱦᱨᱟ ᱠᱚ ᱧᱮᱞᱚᱜ ᱠᱟᱱᱟ ᱮᱠᱫᱚᱢ᱾ ᱦᱮᱸ᱾ भैया जी। कहाँ से आप? अरुणाचल से। ᱚᱨᱩᱱᱟᱪᱚᱞ, ᱱᱩᱠᱩ ᱦᱚᱸ ᱚᱨᱩᱱᱟᱪᱚᱞ ᱨᱮᱱ ᱠᱟᱱ ᱜᱮᱭᱟ ᱠᱚ, ᱦᱟᱸᱰᱮ ᱟᱨ ᱱᱚᱰᱮ ᱚᱨᱩᱱᱟᱪᱚᱞ ᱨᱮᱱᱟᱜ ᱠᱟᱱ ᱜᱮᱭᱟ᱾ ᱱᱚᱜᱼᱚᱭ ᱪᱮᱫ, ᱱᱩᱠᱩ ᱫᱚ ᱱᱚᱜᱼᱚ ᱱᱚᱣᱟ ᱪᱮᱫ ᱠᱚ ᱡᱩᱛ ᱫᱟ, ᱯᱤᱴᱷᱟᱹ ᱞᱮᱠᱟ? ᱦᱚᱸ, ᱢᱳᱢᱳ ᱠᱚ ᱡᱩᱛ ᱫᱟ ᱱᱩᱠᱩ ᱫᱚ᱾ ᱱᱚᱜᱼᱚᱭ ᱢᱳᱢᱳ ᱟᱨ ᱦᱟᱱᱮ ᱦᱟᱱᱟ ᱦᱮᱱᱟᱜ, ᱟᱫᱚ ᱟᱹᱣᱨᱤ ᱤᱥᱤᱱᱚᱜ ᱛᱟᱠᱚᱣᱟ, ᱠᱷᱟᱡ ᱫᱚ ᱡᱚᱢ ᱞᱮᱜᱟ ᱠᱮᱭᱟ᱾ ᱟᱨ ᱱᱚᱣᱟ ᱫᱚ ᱡᱤᱞᱟᱹᱯᱤ ᱞᱮᱠᱟ ᱠᱚ ᱡᱩᱛ ᱠᱟᱫᱟ, ᱪᱮᱫ ᱛᱮᱫ ᱠᱟᱱᱟ᱾ ᱱᱩᱭᱮ ᱡᱚᱢ ᱫᱟ, ᱱᱩᱭ ᱫᱚ, ᱱᱩᱭ ᱦᱚᱸ ᱱᱚᱰᱮᱱᱤᱡ ᱠᱟᱱ ᱜᱮᱭᱟ᱾ नेपाल, नेपाल से हो, नेपाल। ᱦᱮᱸ, ᱱᱩᱭ ᱫᱚᱭ ᱱᱮᱯᱟᱞ ᱨᱮᱱ ᱠᱟᱱᱟ ᱵᱚᱞᱮ᱾ ᱱᱩᱭ ᱫᱚ ᱱᱩᱠᱩ ᱚᱨᱩᱱᱟᱪᱚᱞ ᱴᱷᱮᱡ ᱮ ᱤᱭᱟᱹ नेपाल से, नेपाल। ᱦᱮᱸ᱾ नरेश है मेरा नाम, नरेश। ᱟᱨ ᱚᱸᱰᱮ ᱫᱚᱠᱚ ᱚᱠᱟᱨᱮᱱ ᱠᱟᱱᱟ? उत्तर प्रदेश, हाँ? ᱩᱛᱛᱚᱨ ᱯᱨᱚᱫᱮᱥ, ᱤᱭᱟᱹ ᱡᱷᱟᱲᱠᱷᱚᱸᱰ, ᱡᱷᱟᱲᱠᱷᱚᱸᱰ ᱱᱟ? कहाँ, झारखंड के है? ᱟᱨ ᱱᱩᱠᱩ ᱫᱚᱠᱚ ᱡᱷᱟᱲᱠᱷᱚᱸᱰ ᱨᱮᱱ ᱠᱟᱱᱟ᱾ ᱱᱚᱜᱼᱚᱭ ᱱᱩᱠᱩ ᱫᱚ ᱱᱚᱜᱼᱚ ᱱᱚᱣᱟ ᱠᱚᱠᱚ ᱤᱭᱟᱹ ᱠᱟᱫᱟ, ᱱᱤᱭᱟᱹ ᱠᱚ ᱧᱟᱢᱚᱜᱼᱟ ᱵᱚᱞᱮ, ᱪᱮᱫ ᱠᱚ ᱧᱟᱢᱚᱜᱼᱟ ᱚᱱᱟ ᱠᱚ ᱤᱭᱟᱹ ᱠᱟᱫᱟ᱾ ᱟᱭᱢᱟ ᱠᱚ ᱵᱮᱱᱟᱣ ᱠᱟᱫᱟ᱾ ᱚᱱᱟ ᱫᱚ ᱱᱚᱜᱼᱚᱭ ᱯᱤᱸᱰᱟᱹ ᱠᱟᱱᱟ, ᱯᱤᱸᱰᱟᱹ᱾ ᱱᱚᱣᱟ ᱫᱚ ᱯᱤᱸᱰᱟᱹ ᱦᱚᱲ ᱛᱮᱫᱚ, ᱟᱨ ᱮᱫᱮᱞ ᱥᱟᱝ ᱢᱟ ᱦᱟᱱᱮ ᱟᱹᱰᱤ ᱞᱟᱹᱴᱩ ᱠᱚ ᱤᱭᱟᱹ ᱠᱟᱫᱟ, ᱚᱱᱟ ᱦᱚᱸ ᱤᱭᱟᱹ ᱠᱟᱱᱟ᱾ ᱟᱨ ᱱᱩᱠᱩ ᱟᱨ ᱦᱚᱸᱜᱼᱚ ᱱᱚᱛᱮ ᱵᱚᱱ ᱧᱮᱞᱟ, ᱱᱚᱛᱮ ᱫᱚ ᱫᱚᱠᱟᱱ ᱠᱟᱱᱟ᱾ ᱱᱩᱠᱩ ᱫᱚ ᱚᱠᱟ ᱡᱟᱦᱟᱸ ᱡᱮᱱᱟᱨᱮᱞ ᱠᱟᱱᱟ ᱠᱚ ᱯᱟᱥᱮᱡ᱾ ᱟᱨ ᱚᱸᱰᱮ ᱢᱚᱦᱤᱞᱟ ᱩᱫᱽᱫᱚᱢᱤᱛᱟ᱾ Welcome to Mizoram. Mizoram ᱨᱮᱱ ᱱᱩᱠᱩ ᱫᱚ᱾ ᱟᱨ ᱱᱩᱭ ᱵᱮᱪᱟᱨᱟ ᱟᱡ ᱢᱚᱛᱚᱡ ᱮ ᱫᱩᱲᱩᱵ ᱟᱠᱟᱱᱟ, ᱪᱤᱞᱤ ᱦᱚᱸ ᱵᱟᱹᱱᱩᱜ ᱠᱚᱛᱟᱭᱟ ᱥᱚᱸᱜᱮ᱾ ᱱᱚᱰᱮ ᱟᱫᱷᱮ ᱢᱚᱛᱚᱡ ᱢᱮᱱᱟᱜᱼᱟ᱾ ᱢᱤᱡᱳᱨᱟᱢ ᱨᱮᱫᱚ ᱯᱟᱥᱮᱡ ᱟᱫᱷᱮ ᱧᱟᱢᱚᱜ ᱠᱟᱱᱟ, ᱦᱳᱭ, ᱟᱫᱷᱮ ᱢᱚᱛᱚᱡ ᱦᱮᱱᱟᱜᱼᱟ᱾ ᱟᱨ ᱦᱚᱲ ᱦᱚᱸ ᱵᱟᱹᱱᱩᱜ ᱠᱚᱣᱟ, ᱚᱠᱟ ᱛᱮᱠᱚ ᱪᱟᱞᱟᱣ ᱪᱟᱵᱟ᱾ ᱱᱚᱜᱼᱚ ᱱᱚᱰᱮ ᱫᱚ ᱱᱩᱠᱩ ᱦᱟᱸᱜ ᱠᱚ ᱚᱠᱟ ᱨᱮᱱ ᱠᱟᱱᱟ, ᱠᱩᱞᱤ ᱠᱚᱣᱟᱞᱤᱧ᱾ भाई, कहाँ से? ᱱᱟᱜᱟᱞᱮᱱᱰ᱾ ᱦᱮᱸ? ᱢᱚᱱᱤᱯᱩᱨ᱾ ᱱᱩᱠᱩ ᱫᱚ ᱢᱚᱱᱤᱯᱩᱨ ᱨᱮᱱ᱾ ᱢᱚᱱᱤᱯᱩᱨ ᱨᱮ ᱪᱮᱫ ᱠᱚ ᱧᱟᱢᱚᱜ ᱠᱟᱱᱟ? ᱢᱚᱱᱤᱯᱩᱨ ᱨᱮ ᱪᱮᱫ ᱠᱚ ᱧᱟᱢᱚᱜ ᱠᱟᱱᱟ? ᱚᱸᱰᱮ ᱱᱚᱜᱼᱚᱭ᱾ Same to you. Assam ᱨᱮ ᱞᱮᱠᱟᱜᱮ ᱱᱩᱠᱩ ᱴᱷᱮᱱ ᱦᱚᱸ ᱫᱷᱟᱹᱱᱤᱭᱟᱹ ᱠᱚ, ᱵᱤᱱ, ᱢᱟᱹᱨᱤᱪ ᱠᱚ, ᱪᱮᱫ ᱠᱚᱪᱚ ᱦᱮᱱᱟᱜᱼᱟ᱾ ᱱᱚᱸᱰᱮ ᱫᱚ ᱯᱤᱸᱰᱟᱹ ᱠᱚ ᱦᱮᱱᱟᱜᱼᱟ, ᱵᱟᱦᱟ ᱠᱚ ᱦᱮᱱᱟᱜᱼᱟ᱾ ᱟᱫᱚ ᱱᱩᱠᱩ ᱫᱚ ᱡᱚᱢᱟᱜ ᱫᱚ ᱵᱟᱠᱚ ᱛᱮᱭᱟᱨ ᱠᱟᱫᱟ, ᱟᱹᱣᱨᱤ ᱠᱚ ᱮᱦᱚᱵᱚᱜᱼᱟ᱾ ᱟᱫᱚ ᱚᱱᱟ ᱦᱟᱸᱜ ᱠᱚ ᱛᱮᱭᱟᱨᱟ ᱯᱟᱥᱮᱡ᱾ ᱱᱩᱠᱩ ᱫᱚᱠᱚ ᱵᱤᱦᱟᱨ ᱨᱮᱱ ᱠᱟᱱᱟ, ᱪᱮᱫ ᱪᱚᱝ ᱠᱚ ᱡᱩᱛ ᱠᱟᱫᱟ, ᱧᱮᱞ ᱠᱚ ᱦᱩᱭᱩᱜᱼᱟ᱾ ᱱᱚᱸᱰᱮ ᱟᱭᱢᱟ ᱞᱮᱠᱟ᱾ भाई, क्या बनाया है? पूरा बन रहा है, सब्जी बन रहा है, तरकारी बन रहा है। ये सब एक परिवार पार्टी है बिहार। बिहार से, ᱦᱮᱸ᱾ ᱱᱩᱠᱩ ᱫᱚ ᱵᱤᱦᱟᱨ ᱨᱮᱱ, ᱟᱫᱚ ᱟᱹᱣᱨᱤ ᱠᱚ ᱤᱥᱤᱱᱟ, ᱪᱮᱫ ᱦᱟᱸᱜ ᱠᱚ ᱡᱩᱛ ᱫᱟ᱾ ᱦᱟᱸᱰᱮ ᱱᱟᱰᱮ ᱠᱚ ᱥᱤᱯᱤ ᱴᱷᱤᱠ ᱠᱟᱫᱟ ᱟᱭᱢᱟ᱾ ᱠᱩᱞᱤ ᱠᱚᱢ ᱪᱮᱫ ᱠᱚ? ᱠᱩᱞᱤ ᱠᱮᱫ ᱠᱚᱣᱟᱹᱧ, ᱟᱫᱚ ᱪᱮᱫ ᱪᱚᱝ ᱟᱹᱣᱨᱤ ᱠᱚ᱾ ᱦᱳᱭ, ᱱᱚᱸᱰᱮ ᱫᱚ ᱛᱨᱤᱯᱩᱨᱟ ᱨᱮᱱ ᱠᱟᱱᱟ ᱠᱚ, ᱱᱚᱸᱰᱮ ᱫᱚ ᱛᱨᱤᱯᱩᱨᱟ ᱨᱮᱱ᱾ ᱟᱨ ᱪᱮᱫ ᱠᱚᱠᱚ ᱡᱩᱛ ᱫᱟ, ᱚᱱᱟᱧ ᱧᱮᱞ ᱦᱚᱪᱚ ᱠᱟᱱᱟ᱾ ᱠᱩᱞᱤ ᱠᱚᱢ, ᱱᱚᱣᱟ ᱪᱮᱫ ᱠᱟᱱᱟ? ᱵᱮᱠ ᱠᱮᱢᱮᱨᱟ ᱛᱮ ᱜᱮ, ᱦᱮᱸ, ᱩᱱᱠᱩ ᱫᱚ ᱛᱨᱤᱯᱩᱨᱟ᱾ ᱦᱮᱸ? आइए, आइए, आइए। आइए। मैडम, ये क्या है ये? आवान, आवान। ᱟᱣᱟᱱ᱾ ᱱᱚᱣᱟ ᱟᱣᱟᱱ ᱠᱚ ᱢᱮᱛᱟᱜᱼᱟ ᱵᱚᱞᱮ ᱪᱮᱫ? ᱤᱧ ᱦᱚᱸ ᱤᱱᱟᱹᱜ ᱵᱟᱹᱧ ᱵᱟᱰᱟᱭ, ᱵᱟᱹᱧ ᱧᱮᱞ ᱠᱟᱫᱟ ᱛᱮᱦᱮᱧ᱾ और क्या हाल है? ᱵᱚᱭᱮᱞ ᱠᱟᱛᱮ ᱠᱚ ᱡᱩᱛ ᱠᱟᱫᱟ᱾ ᱛᱨᱤᱯᱩᱨᱟ ᱠᱟ ᱯᱷᱮᱢᱟᱥ है क्या ये? ᱟᱫᱚ ᱧᱮᱞ ᱦᱚᱪᱚ ᱵᱚᱱᱟ ᱦᱟᱸᱜ ᱱᱚᱣᱟ᱾ ᱯᱷᱮᱢᱟᱥ ᱜᱮᱭᱟ ᱵᱚᱞᱮ ᱱᱚᱣᱟ ᱯᱷᱮᱢᱟᱥ᱾ ᱱᱚᱜᱼᱚᱭ ᱚᱠᱟᱴᱟᱜ ᱟᱣᱟᱱ ᱠᱚ ᱢᱮᱛᱟᱜ ᱠᱟᱱᱟ, ᱦᱚᱸᱜᱼᱚ ᱱᱚᱣᱟ ᱫᱚ ᱵᱚᱞᱮ᱾ ᱟᱫᱚ ᱱᱚᱣᱟ ᱞᱤᱧ ᱴᱮᱥᱴᱤᱝᱟ ᱱᱤᱛᱚᱜ ᱪᱮᱫ ᱞᱮᱠᱟ ᱟᱹᱭᱠᱟᱹᱜᱼᱟ᱾ ᱟᱨ ᱦᱚᱸᱜᱼᱚ ᱱᱚᱣᱟ ᱫᱚ ᱩᱛᱩ ᱡᱟᱥᱴ ᱵᱚᱭᱮᱞ ᱴᱟᱭᱤᱯ ᱠᱚ, ᱥᱟᱥᱟᱝ ᱦᱚᱸ ᱟᱹᱰᱤ ᱠᱚᱢ ᱠᱚ ᱞᱟᱜᱟᱣ ᱠᱟᱫᱟ᱾ ᱦᱟᱱᱮ ᱟᱛᱟᱝ ᱢᱮ, ᱟᱛᱟᱝ ᱢᱮ᱾ ᱟᱨ ᱦᱟᱱᱮ ᱦᱟᱱᱟ ᱤᱭᱟᱹ ᱠᱚ ᱡᱩᱛ ᱫᱟ, ᱥᱩᱱᱩᱢ ᱯᱤᱴᱷᱟᱹ ᱞᱮᱠᱟ ᱜᱮ ᱱᱩᱠᱩ ᱦᱚᱸ᱾ ᱴᱮᱥᱴᱤᱝ ᱠᱚᱨᱚ ᱥᱟᱛ᱾ ᱱᱚᱣᱟ ᱟᱣᱟᱝ ᱤᱧ ᱨᱟᱲᱟ ᱞᱮᱜᱟᱭᱟ, ᱪᱮᱫ ᱞᱮᱠᱟ, ᱪᱮᱫ ᱨᱮᱱᱟᱜ ᱠᱟᱱᱟ᱾ ᱱᱚᱣᱟ ᱵᱩᱨᱱᱤ ᱪᱟᱣᱞᱮ ᱨᱮᱱᱟᱜ ᱠᱟᱱᱟ ᱱᱚᱣᱟ᱾ ᱟᱨ ᱱᱚᱣᱟ ᱫᱚ ᱤᱭᱟᱹ ᱥᱟᱶ, ᱩᱛᱩ ᱥᱟᱶ ᱠᱚ ᱡᱚᱢᱟ᱾ ᱟᱹᱰᱤ ᱴᱮᱥᱴᱤ ᱜᱮᱭᱟ᱾ ᱵᱩᱨᱱᱤ ᱨᱮᱱᱟᱜ ᱠᱟᱱᱟ ᱱᱚᱣᱟ, ᱢᱚᱡᱽ ᱜᱮ ᱟᱹᱭᱠᱟᱹᱜ ᱠᱟᱱᱟ᱾ ᱵᱟᱝᱠᱚᱭ ᱠᱟᱱᱟ ᱭᱟ᱾ ᱦᱟᱱᱟᱴᱟᱜ ᱫᱚ? ᱦᱮᱸ, ᱦᱟᱱᱟᱴᱟᱜ ᱵᱟᱝᱠᱚᱭ᱾ ᱚ, ᱦᱟᱱᱮ ᱦᱟᱱᱟᱴᱟᱜ ᱫᱚ ᱵᱟᱝᱠᱚᱭ ᱠᱟᱱᱟ᱾ ᱚᱠᱟᱴᱟᱜ ᱠᱟᱱᱟ ᱟᱣᱟᱝ? ᱦᱳᱭ, ᱟᱣᱟᱝ ᱫᱚ ᱱᱚᱜᱼᱚᱭ ᱤᱧ ᱚᱠᱟᱴᱟᱜ ᱤᱧ ᱡᱚᱢ ᱠᱮᱫ, ᱚᱱᱟᱴᱟᱜ ᱠᱟᱱᱟ᱾ ᱚ, ᱚᱱᱟ ᱵᱟᱞᱟᱝ ᱧᱟᱢ ᱠᱟᱜ᱾ ᱦᱳᱭ, ᱥᱩᱱᱩᱢ ᱯᱤᱴᱷᱟᱹ ᱱᱚᱣᱟ ᱫᱚ ᱟᱥᱟᱢ ᱨᱮᱱᱟᱜ ᱜᱩᱲᱢᱟᱹᱞ ᱜᱮᱠᱚ ᱡᱩᱛ ᱟᱠᱟᱫᱼᱟ᱾ ᱵᱟᱝ ᱠᱚᱭ᱾ ᱚᱠᱟ ᱴᱷᱮᱡ ᱧᱟᱢᱚᱜ ᱠᱟᱱᱟ? ᱵᱟᱝ ᱠᱚᱭ᱾ ᱫᱟᱞᱟᱱ ᱛᱮ ᱪᱮᱛᱟᱱ ᱥᱮᱫ ᱠᱷᱚᱱ ᱵᱟᱞᱟᱝ ᱠᱚᱢᱯᱞᱤᱴ ᱠᱟᱫᱟ᱾ ᱱᱚᱣᱟ ᱨᱮᱠᱚ ᱞᱟᱜᱟᱣ ᱠᱟᱫᱟ ᱱᱟᱨᱠᱚᱲ, ᱠᱟᱡᱩ ᱵᱟᱫᱟᱢ ᱟᱨ ᱪᱮᱫ ᱜᱷᱩᱨᱱᱤ ᱫᱟᱠᱟ, ᱦᱳᱭ, ᱵᱟᱝ ᱠᱚᱭ᱾ ᱱᱚᱛᱮ ᱫᱚ ᱟᱨᱦᱚᱸ ᱤᱭᱟᱹ ᱠᱚ ᱡᱩᱛ ᱠᱟᱫᱟ, ᱱᱤᱡᱮᱨ ᱱᱤᱡᱮᱨ ᱥᱴᱮᱴ ᱨᱮ ᱪᱮᱫ ᱠᱚ ᱥᱤᱢᱵᱚᱞ ᱥᱮ ᱪᱮᱫ ᱠᱚ ᱡᱟᱱᱣᱟᱨ ᱪᱤᱞᱤ ᱠᱚ ᱦᱮᱱᱟᱜ ᱠᱚᱣᱟ ᱥᱮ ᱪᱮᱫ ᱩᱱᱠᱩᱣᱟᱜ ᱥᱴᱮᱴ ᱨᱮᱱᱟᱜ ᱪᱮᱫ ᱠᱟᱱᱟ, ᱚᱱᱟ ᱠᱚ ᱡᱩᱛ ᱠᱟᱫᱟ᱾ ᱚᱱᱟᱧ ᱧᱮᱞ ᱦᱚᱪᱚ ᱵᱚᱱᱟ᱾ ᱚᱱᱛᱮ ᱨᱮᱠᱚ ᱤᱭᱟᱹᱣ ᱠᱟᱫᱟ, ᱡᱩᱛ ᱠᱟᱫᱟ, ᱚᱱᱟ ᱵᱚᱱ ᱧᱮᱞᱟ᱾ ᱱᱚᱸᱰᱮ ᱫᱚ ᱱᱮᱯᱟᱞ ᱨᱮᱱᱟᱜ ᱠᱟᱱᱟ᱾ ᱦᱚᱸᱜᱼᱚᱭ, ᱦᱳᱭ, ᱱᱮᱯᱟᱞ ᱨᱮᱱᱟᱜ ᱟᱠᱚᱣᱟᱜ ᱚᱱᱟ ᱢᱚᱱᱫᱤᱨ ᱚᱲᱟᱜ ᱚᱠᱟ ᱞᱮᱠᱟ ᱛᱟᱦᱮᱱᱟ, ᱚᱱᱟ ᱠᱚ ᱡᱩᱛ ᱠᱟᱫᱟ᱾ ᱱᱚᱸᱰᱮ ᱫᱚ ᱦᱚᱸᱜᱼᱚ ᱱᱚᱝᱠᱟ ᱢᱚᱱᱫᱤᱨ ᱚᱲᱟᱜ ᱦᱚᱸᱜᱼᱚ ᱱᱚᱝᱠᱟ᱾ ᱡᱚᱱᱚᱡᱟᱛᱤ ᱱᱟᱭᱚᱠ, ᱚᱸᱰᱮ ᱠᱚ ᱚᱞ ᱠᱟᱫᱟ, "Welcome to Nepal." ᱦᱟᱱᱮ ᱦᱟᱸᱰᱮ ᱫᱚ ᱠᱷᱩᱠᱲᱤ ᱦᱮᱱᱟᱜ ᱛᱟᱠᱚᱣᱟ, ᱠᱷᱩᱠᱲᱤ ᱠᱟᱛᱮ ᱚᱱᱮ ᱚᱸᱰᱮ ᱚᱱᱮ ᱵᱟᱦᱟ ᱠᱚᱠᱚ ᱡᱩᱛ ᱠᱟᱫᱟ, ᱪᱮᱫ ᱠᱚᱪᱚᱝ᱾ ᱟᱹᱰᱤ ᱵᱟᱛᱨᱟᱣ ᱠᱚ ᱡᱩᱛ ᱠᱟᱫᱟ᱾ ᱱᱚᱰᱮ ᱫᱚ ᱚᱱᱟ ᱯᱷᱞᱮᱜ ᱠᱟᱱᱟ, ᱱᱮᱯᱟᱞ ᱨᱮᱱᱟᱜ ᱯᱷᱞᱮᱜ ᱵᱚᱞᱮ, ᱯᱷᱞᱮᱜ ᱢᱮᱯ ᱠᱟᱱᱟ᱾ ᱥᱟᱶᱛᱮ ᱚᱱᱮ ᱚᱱᱟ ᱫᱚ ᱢᱟᱣᱩᱱᱴᱮᱱ ᱠᱚ ᱚᱞ ᱠᱟᱫᱟ, ᱦᱳᱭ᱾ ᱚᱱᱮ ᱚᱱᱠᱟ ᱠᱚ ᱤᱭᱟᱹ ᱠᱟᱫᱟ, ᱟᱹᱰᱤ ᱵᱟᱛᱨᱟᱣ ᱠᱚ ᱡᱩᱛ ᱠᱟᱫᱟ᱾ ᱤᱱᱟᱹ ᱠᱟᱛᱮ ᱱᱚᱰᱮ ᱵᱚᱱ ᱧᱮᱞᱟ, ᱱᱚᱣᱟ ᱫᱚ ᱦᱩᱭᱱᱟ ᱱᱟᱜᱟᱥ, welcome to Nagas, Nagaland ᱨᱮᱱ ᱠᱟᱱᱟ ᱠᱚ ᱱᱚᱣᱟ ᱫᱚ᱾ ᱚᱸᱰᱮ ᱠᱚ ᱡᱩᱛ ᱠᱟᱫᱟ ᱚᱱᱠᱟ ᱨᱟᱝᱜᱳᱞᱤ ᱴᱟᱭᱤᱯ ᱪᱮᱫ ᱠᱚᱪᱚ᱾ ᱦᱟᱹᱱᱤ ᱫᱚ ᱤᱭᱟᱹ ᱠᱟᱱᱟᱭ, ᱦᱚᱨᱱᱵᱤᱞ ᱥᱮ ᱪᱤᱞᱤ ᱪᱮᱬᱮ, ᱩᱱᱤ ᱠᱚ ᱡᱩᱛ ᱠᱟᱫᱮᱭᱟ, ᱦᱚᱨᱱᱵᱤᱞ᱾ ᱱᱚᱸᱰᱮ ᱫᱚ ᱟᱠᱚ ᱴᱷᱮᱱᱟᱜ ᱢᱮᱯ ᱠᱚ ᱡᱩᱛ ᱠᱟᱫᱟ᱾ ᱵᱚ ᱠᱩᱲᱤ ᱠᱚ ᱧᱮᱞ ᱮᱫᱟ ᱱᱚᱸᱰᱮ ᱦᱚᱸ᱾ ᱱᱚᱸᱰᱮ ᱠᱚ ᱡᱩᱛ ᱠᱟᱫᱟ ᱱᱤᱡᱮᱨ ᱱᱤᱡᱮᱨᱟᱜ ᱥᱴᱮᱴ ᱨᱮᱱᱟᱜ ᱪᱮᱫ ᱞᱮᱠᱟ᱾ ᱱᱚᱸᱰᱮ welcome to ᱱᱟᱜᱟᱥ ᱤᱭᱟᱹ ᱠᱟᱱᱟ᱾ ᱱᱚᱸᱰᱮ ᱫᱚ ᱱᱩᱠᱩ ᱤᱭᱟᱹᱣᱟᱜ ᱱᱟᱜ ᱪᱮᱫ ᱱᱟᱜᱟᱞᱮᱱᱰ ᱨᱮᱱᱟᱜ ᱫᱚ ᱦᱟᱱᱮ ᱦᱩᱭᱱᱟ᱾ ᱱᱚᱣᱟᱴᱟᱜ ᱫᱚ ᱦᱩᱭᱩᱜ ᱠᱟᱱᱟ ᱤᱭᱟᱹ, ᱱᱚᱝᱠᱟ ᱠᱚ ᱡᱩᱛ ᱠᱟᱫᱟ᱾ ᱱᱩᱠᱩ ᱫᱚᱠᱚ ᱦᱩᱭᱱᱟ ᱢᱤᱡᱳᱨᱟᱢ ᱨᱮᱱ᱾ ᱱᱚᱣᱟ ᱫᱚ ᱢᱤᱡᱳᱨᱟᱢ ᱨᱮᱱᱟᱜ ᱠᱟᱱᱟ᱾ ᱚᱸᱰᱮ ᱵᱩᱨᱩ ᱡᱩᱛ ᱠᱟᱛᱮ ᱢᱚᱡᱽ ᱜᱮ ᱫᱚᱞᱚᱝ ᱠᱚ ᱡᱩᱛ ᱠᱟᱫᱟ᱾ ᱟᱨ ᱦᱚᱸᱜᱼᱚ ᱱᱚᱣᱟ ᱫᱚ ᱟᱠᱚ ᱴᱷᱮᱱᱟᱜ ᱢᱮᱯ ᱠᱟᱱᱟ᱾ ᱦᱚᱸᱜᱼᱚ ᱱᱚᱣᱟ ᱫᱚ ᱚᱱᱮ ᱚᱠᱟᱴᱟᱜ ᱫᱚ ᱜᱳᱞᱟᱯᱤ, ᱦᱟᱱᱟ ᱵᱞᱩ, ᱟᱨ ᱦᱚᱸᱜᱼᱚ ᱱᱚᱣᱟ ᱤᱭᱟᱹ ᱴᱟᱭᱤᱯ᱾ ᱚᱸᱰᱮ ᱧᱩᱛᱩᱢ ᱠᱚ ᱚᱞ ᱟᱠᱟᱫᱟ᱾ ᱱᱩᱠᱩ ᱫᱚ ᱢᱤᱡᱳᱨᱟᱢ, welcome to Mizoram, ᱱᱚᱰᱮ ᱠᱚ ᱚᱞ ᱠᱟᱫᱟ, ᱚᱞ ᱠᱟᱫᱟ ᱠᱚ᱾ ᱱᱚᱜᱼᱚᱭ ᱢᱮᱯ ᱛᱟᱠᱚ, ᱢᱮᱯ ᱱᱚᱜᱼᱚᱭ᱾ ᱱᱚᱣᱟ ᱜᱮ ᱢᱮᱯ ᱫᱚ᱾ ᱱᱩᱠᱩᱴᱟᱜ ᱫᱚᱠᱚ ᱦᱩᱭᱱᱟ ᱚᱨᱩᱱᱟᱪᱚᱞ ᱨᱮᱱ᱾ ᱱᱚᱜᱼᱚᱭ ᱚᱨᱩᱱᱟᱪᱚᱞ ᱨᱮᱱᱟᱜ ᱢᱮᱯ ᱠᱟᱱᱟ ᱱᱚᱣᱟᱴᱟᱜ ᱫᱚ᱾ ᱚᱱᱠᱟ ᱟᱹᱰᱤ ᱢᱚᱡᱽ ᱨᱚᱝ, ᱚᱱᱟ ᱨᱚᱝ ᱛᱮᱠᱚ ᱡᱩᱛ ᱠᱟᱫᱟ ᱚᱨᱩᱱᱟᱪᱚᱞ ᱨᱮᱱᱟᱜ ᱢᱮᱯ ᱱᱚᱝᱠᱟ᱾ ᱚᱠᱟ ᱚᱠᱟ ᱥᱴᱮᱴ ᱨᱮᱱ ᱦᱮᱱᱟᱜ ᱠᱚᱣᱟ, ᱜᱚᱴᱟ ᱨᱮᱱ ᱱᱚᱝᱠᱟ ᱠᱚ ᱡᱩᱛ ᱠᱟᱜ ᱠᱟᱱᱟ᱾ ᱡᱚᱛᱚ ᱦᱮᱱᱟᱜ ᱠᱚᱣᱟ᱾ ᱚᱸᱰᱮ ᱟᱹᱰᱤ ᱢᱚᱡᱽ ᱠᱚ ᱡᱩᱛ ᱟᱠᱟᱫᱟ ᱮᱠᱫᱚᱢ ᱨᱚᱝ ᱛᱮ᱾ ᱱᱚᱣᱟ ᱫᱚ ᱚᱨᱩᱱᱟᱪᱚᱞ᱾ ᱵᱤᱨ ᱵᱩᱫᱷ ᱵᱷᱚᱠᱛᱚ᱾ ᱚᱸᱰᱮ ᱦᱚᱸᱠᱚ ᱡᱩᱛ ᱟᱠᱟᱫᱟ ᱨᱚᱝ ᱛᱮ, ᱤᱱᱟᱹᱜ ᱵᱟᱛᱨᱟᱣ ᱠᱚ ᱡᱩᱛ ᱟᱠᱟᱫᱟ᱾ ᱦᱚᱸᱜᱼᱚᱭ ᱚᱨᱩᱱᱟᱪᱚᱞ ᱟᱠᱚᱣᱟᱜ, ᱚᱨᱩᱱᱟᱪᱚᱞ ᱯᱨᱚᱫᱮᱥ ᱟᱠᱚᱣᱟᱜ ᱤᱭᱟᱹ ᱛᱮᱠᱚ ᱚᱞ ᱟᱠᱟᱫᱟ᱾ ᱦᱟᱱᱮ ᱚᱱᱟ ᱫᱚ ᱛᱷᱟᱨᱢᱳᱠᱚᱞ ᱛᱮᱠᱚ ᱚᱞ ᱟᱠᱟᱫᱟ, ᱚᱨᱩᱱᱟᱪᱚᱞ welcome ᱞᱟᱵᱷ ᱠᱚ ᱚᱞ ᱟᱠᱟᱫᱟ᱾ ᱦᱮᱸ, ᱱᱤᱭᱟᱹ ᱫᱚ ᱦᱩᱭᱱᱟ ᱛᱨᱤᱯᱩᱨᱟ ᱨᱮᱱᱟᱜ ᱱᱚᱜᱼᱚᱭ ᱢᱚᱱᱫᱤᱨ ᱛᱟᱠᱚ ᱟᱠᱚᱣᱟᱜ, ᱚᱱᱟ ᱦᱚᱸ ᱚᱛ ᱨᱮᱠᱚ ᱡᱩᱛ ᱠᱟᱫᱟ ᱨᱚᱝ ᱛᱮᱜᱮ, ᱟᱹᱰᱤ ᱢᱚᱡᱽ᱾ ᱛᱨᱤᱯᱩᱨᱟ ᱨᱮᱱᱟᱜ ᱠᱟᱱᱟ᱾ ᱚᱸᱰᱮ ᱫᱚᱠᱚ ᱢᱮᱯ ᱚᱞ ᱫᱚ ᱵᱟᱝ ᱧᱮᱞ ᱴᱷᱤᱠᱚᱜ ᱠᱟᱱᱟ ᱪᱮᱫ ᱠᱚ ᱧᱩᱛᱩᱢ ᱠᱚ ᱚᱞ ᱠᱟᱫᱟ, ᱮᱱᱨᱮᱦᱚᱸ ᱱᱚᱜᱼᱚᱭ ᱛᱟᱠᱚ ᱢᱮᱯ ᱛᱨᱤᱯᱩᱨᱟ ᱨᱮᱱᱟᱜ ᱫᱚ᱾ ᱤᱱᱟᱹ ᱠᱟᱛᱮ ᱱᱚᱜᱼᱚᱭ ᱛᱟᱠᱚ ᱟᱨ ᱚᱠᱟ ᱞᱮᱠᱟ ᱚᱠᱚᱭᱴᱟᱜ ᱵᱷᱚᱜᱚᱵᱟᱱ ᱥᱮ ᱪᱤᱞᱤ ᱠᱚ ᱯᱩᱡᱟᱹ ᱟᱠᱚᱣᱟ, ᱚᱱᱠᱟ ᱫᱷᱤᱨᱤ ᱨᱮᱱ ᱠᱚ ᱡᱩᱛ ᱠᱟᱜ ᱠᱚᱣᱟ, ᱟᱹᱰᱤ ᱢᱚᱡᱽ ᱠᱚ ᱨᱚᱝ ᱠᱟᱫᱟ ᱠᱚ᱾ ᱱᱚᱣᱟ ᱫᱚ ᱦᱩᱭᱱᱟ ᱛᱨᱤᱯᱩᱨᱟ ᱨᱮᱱᱟᱜ᱾ ᱥᱟᱶᱛᱮ ᱛᱤᱭᱟᱹᱜ ᱮᱱᱟ ᱟᱥᱟᱢ᱾ ᱟᱥᱟᱢ ᱨᱮᱱ ᱪᱮᱫ ᱞᱮᱠᱟ ᱠᱚ ᱡᱩᱛ ᱟᱠᱟᱫᱟ, ᱚᱱᱟ ᱵᱚᱱ ᱧᱮᱞᱟ᱾ ᱟᱥᱟᱢ ᱨᱮᱱ, ᱱᱚᱸᱰᱮ ᱫᱚ ᱯᱨᱟᱭ ᱜᱮ ᱥᱟᱱᱛᱟᱞ ᱠᱚ ᱛᱟᱦᱮᱸ ᱠᱟᱱᱟ, ᱟᱨ ᱮᱴᱟᱜ ᱡᱟᱹᱛ ᱢᱤᱫᱴᱮᱡ ᱵᱟᱨᱭᱟ ᱠᱚ ᱛᱟᱦᱮᱸ ᱠᱟᱱᱟ᱾ ᱟᱫᱚ ᱥᱟᱱᱛᱟᱞ ᱠᱩᱲᱤ ᱠᱚᱲᱟ ᱠᱚ ᱛᱟᱦᱮᱸ ᱠᱟᱱᱟ, ᱩᱱᱠᱩ ᱜᱮᱠᱚ ᱡᱩᱛ ᱟᱠᱟᱫᱟ᱾ ᱟᱥᱟᱢ ᱨᱮᱱᱟᱜ ᱢᱮᱯ ᱠᱟᱱᱟ᱾ ᱱᱚᱜᱼᱚᱭ ᱟᱹᱰᱤ ᱢᱚᱡᱽ ᱠᱚ ᱡᱩᱛ ᱟᱠᱟᱫᱟ, ᱟᱥᱟᱢ ᱠᱟᱞᱟᱨ ᱛᱮᱜᱮ ᱟᱹᱰᱤ ᱢᱚᱡᱽ᱾ ᱱᱚᱜᱼᱚᱭ ᱫᱟᱨᱮ ᱠᱚ ᱡᱩᱛ ᱟᱠᱟᱫᱟ᱾ ᱱᱚᱛᱮ ᱨᱮ ᱚᱱᱠᱟ ᱠᱚ ᱡᱩᱛ ᱟᱠᱟᱫᱟ᱾ ᱱᱚᱜᱼᱚᱭ ᱪᱟᱭ ᱵᱟᱜᱟᱱ ᱠᱚ ᱡᱩᱛ ᱟᱠᱟᱫᱟ, ᱥᱤᱥᱤᱨᱤᱡ ᱠᱚ ᱡᱩᱛ ᱟᱠᱟᱫᱮᱭᱟ᱾ ᱚᱸᱰᱮ ᱠᱚ ᱚᱞ ᱠᱟᱫᱟ ᱴᱤ ᱜᱟᱨᱰᱮᱱ ᱢᱮᱱᱛᱮ, ᱱᱚᱣᱟ ᱫᱚ ᱟᱥᱟᱢ ᱨᱮᱱᱟᱜ ᱠᱟᱱᱟ᱾ ᱟᱨ ᱚᱥᱚᱢ ᱨᱮᱱ ᱡᱟᱛᱤᱭᱚ ᱯᱚᱥᱩ ᱢᱟᱭ ᱤᱭᱟᱹ ᱠᱟᱱᱟ, ᱜᱮᱱᱰᱟ ᱠᱟᱱᱟᱭ ᱥᱮ ᱨᱟᱭᱱᱳ ᱡᱮᱱᱮᱵᱟ, ᱚᱸᱰᱮ ᱠᱚ ᱡᱩᱛ ᱠᱟᱫᱮᱭᱟ, ᱤᱱᱟᱹᱜ ᱵᱟᱛᱨᱟᱣ ᱠᱚ ᱟᱨᱴ ᱠᱟᱫᱮᱭᱟ᱾ ᱨᱟᱭᱱᱳ ᱫᱷᱤᱨᱤ ᱠᱚ ᱞᱟᱜᱟᱣ ᱠᱟᱫᱟ ᱟᱨ ᱠᱟᱞᱟᱨ ᱟᱲᱮ ᱟᱲᱮ ᱫᱚ ᱫᱷᱤᱨᱤ ᱠᱟᱱᱟ, ᱚᱱᱟ ᱯᱮ ᱧᱮᱞ ᱫᱟᱲᱮᱭᱟᱜᱼᱟ᱾ ᱚᱱᱟ ᱫᱚ ᱟᱹᱰᱤ ᱢᱚᱡᱽ ᱧᱮᱞᱚᱜ ᱠᱟᱱᱟ᱾ ᱤᱱᱟᱹ ᱠᱟᱛᱮ ᱵᱚᱱ ᱧᱮᱞᱟ ᱱᱚᱛᱮ ᱫᱚ, ᱱᱚᱰᱮ ᱠᱚ ᱩᱛᱛᱚᱨ ᱯᱨᱚᱫᱮᱥ ᱨᱮᱱ ᱠᱟᱱ ᱜᱮᱭᱟ᱾ ᱱᱚᱰᱮ ᱫᱚ ᱪᱮᱫ ᱠᱚᱠᱚ ᱡᱩᱛ ᱟᱠᱟᱫᱟ᱾ ᱱᱚᱰᱮ ᱢᱟᱨᱟᱜ ᱪᱮᱬᱮ ᱡᱩᱛ ᱠᱟᱛᱮ ᱚᱸᱰᱮ ᱤᱭᱩ ᱯᱤ ᱠᱚ ᱚᱞ ᱟᱠᱟᱫᱟ᱾ ᱚᱸᱰᱮ ᱠᱚ ᱡᱩᱛ ᱟᱠᱟᱫᱟ᱾ ᱱᱩᱠᱩ ᱫᱚ ᱩᱛᱛᱚᱨ ᱯᱨᱚᱫᱮᱥ ᱨᱮᱱ ᱠᱟᱱᱟ ᱠᱚ᱾ ᱦᱟᱱᱮ ᱦᱟᱸᱰᱮ ᱦᱟᱱᱮ ᱦᱟᱱᱠᱟ ᱠᱚ ᱡᱩᱛ ᱟᱠᱟᱫᱟ᱾ Welcome to Uttar Pradesh ᱚᱞ ᱟᱠᱟᱫᱟ ᱠᱚ᱾ ᱤᱱᱟᱹ ᱠᱟᱛᱮ ᱚᱱᱛᱮ ᱨᱮᱠᱚ ᱡᱩᱛ ᱟᱠᱟᱫᱟ ᱪᱮᱫ ᱛᱮᱫ ᱵᱟᱝ᱾ ᱱᱩᱠᱩ ᱠᱚ ᱫᱩᱲᱩᱵ ᱟᱠᱟᱱᱟ ᱯᱩᱱ ᱦᱚᱲ᱾ ᱚᱸᱰᱮ ᱫᱚ ᱡᱤᱞ ᱠᱚ ᱡᱩᱛ ᱠᱟᱫᱮᱭᱟ, ᱱᱚᱜᱼᱚᱭ ᱠᱟᱞᱟᱨ ᱛᱮ᱾ ᱱᱩᱠᱩ ᱦᱚᱸ ᱟᱹᱰᱤ ᱢᱚᱡᱽ ᱮ ᱧᱮᱞᱚᱜ ᱠᱟᱱᱟ, ᱡᱤᱞ ᱠᱚ ᱚᱞ ᱠᱟᱫᱮᱭᱟ᱾ ᱚᱛ ᱨᱮᱠᱚ ᱡᱩᱛ ᱟᱠᱟᱫ ᱠᱚᱣᱟ ᱮᱠᱮᱱ ᱱᱚᱱᱛᱮ ᱫᱚ᱾ ᱱᱚᱰᱮ ᱠᱚ ᱱᱤᱛᱚᱜ ᱵᱤᱦᱟᱨ, ᱱᱩᱠᱩ ᱫᱚᱠᱚ ᱵᱤᱦᱟᱨ ᱨᱮᱱ ᱠᱟᱱᱟ᱾ ᱱᱚᱰᱮ ᱫᱚ ᱱᱚᱜᱼᱚ ᱱᱚᱝᱠᱟ ᱠᱚ ᱡᱩᱛ ᱟᱠᱟᱫᱟ᱾ ᱱᱚᱜᱼᱚᱭ ᱱᱚᱰᱮ ᱫᱚ ᱵᱤᱦᱟᱨ ᱨᱮᱱ ᱠᱟᱱᱟ ᱠᱚ, ᱵᱤᱦᱟᱨ᱾ ᱱᱩᱠᱩ ᱱᱚᱰᱮ ᱟᱠᱚᱣᱟᱜ ᱤᱭᱟᱹ ᱨᱮᱠᱚ ᱵᱤᱦᱟᱨ ᱨᱮᱱ ᱠᱚ ᱯᱷᱳᱴᱳᱜ ᱠᱟᱱᱟ ᱠᱚ᱾ ᱱᱩᱠᱩ ᱫᱚᱠᱚ ᱦᱩᱭᱱᱟ ᱡᱷᱟᱲᱠᱷᱚᱸᱰ ᱨᱮᱱ᱾ ᱞᱟᱥ ᱨᱮ ᱡᱷᱟᱲᱠᱷᱚᱸᱰ ᱨᱮᱱᱤᱧ ᱧᱮᱞ ᱦᱚᱪᱚ ᱵᱚᱱᱟ᱾ ᱱᱩᱠᱩ ᱫᱚ ᱦᱟᱹᱛᱤ ᱠᱚ ᱡᱩᱛ ᱠᱟᱫᱮᱭᱟ, ᱱᱩᱠᱩ ᱦᱚᱸ ᱠᱟᱞᱟᱨ ᱛᱮ ᱟᱹᱰᱤ ᱢᱚᱡᱽ ᱠᱚ ᱡᱩᱛ ᱠᱟᱫᱮᱭᱟ ᱚᱛ ᱨᱮᱜᱮ᱾ ᱢᱚᱡᱽ ᱜᱮ ᱵᱮᱞᱩᱱ ᱠᱚᱛᱮ ᱠᱚ ᱥᱟᱡᱟᱣ ᱠᱟᱫᱟ᱾ ᱦᱳᱭ, ᱡᱷᱟᱲᱠᱷᱚᱸᱰ᱾ ᱟᱨ ᱱᱚᱛᱮ ᱟᱠᱚ ᱴᱷᱮᱱᱟᱜ ᱢᱮᱯ ᱫᱚ ᱚᱱᱠᱟ ᱠᱚ ᱡᱩᱛ ᱠᱟᱫᱟ, ᱚᱱᱮ ᱢᱮᱯ ᱚᱯᱷ ᱡᱷᱟᱲᱠᱷᱚᱸᱰ᱾ ᱟᱨ ᱱᱚᱰᱮ ᱫᱚ ᱱᱚᱜᱼᱚᱭ ᱚᱠᱟᱴᱟᱜ ᱯᱨᱳᱜᱨᱟᱢ ᱦᱩᱭᱮᱱ ᱱᱚᱣᱟ ᱨᱮᱫᱚ, ᱚᱱᱟ ᱚᱠᱟ ᱠᱚ ᱥᱴᱮᱴ ᱨᱮ ᱪᱮᱫ ᱚᱠᱟᱴᱟᱜ ᱯᱷᱮᱵᱟᱨᱮᱴᱟ, ᱚᱠᱟᱴᱟᱜ ᱡᱮᱱᱮᱵᱟ ᱡᱚᱢᱟᱜ ᱚᱠᱟᱴᱟᱜ ᱯᱷᱮᱵᱟᱨᱮᱴᱟ, ᱚᱱᱮ ᱚᱱᱟ ᱡᱩᱛᱮᱫ ᱛᱟᱦᱮᱱᱟ᱾ ᱟᱨ ᱟᱥᱟᱢ ᱠᱷᱚᱱ ᱫᱚ ᱥᱩᱱᱩᱢ ᱯᱤᱴᱷᱟᱹ ᱞᱮ ᱡᱩᱛ ᱞᱮᱫᱟ, ᱤᱧ ᱦᱚᱸᱧ ᱛᱟᱦᱮᱸ ᱠᱟᱱᱟ ᱥᱮᱞᱮᱫ ᱨᱮ᱾ ᱟᱨ ᱮᱴᱟᱜ ᱮᱴᱟᱜ ᱥᱴᱮᱴ ᱨᱮᱱᱟᱜ ᱦᱚᱸ ᱚᱱᱠᱟ ᱜᱮᱠᱚ ᱡᱩᱛ ᱞᱮᱫᱟ, ᱟᱠᱚ ᱟᱠᱚᱣᱟᱜ ᱥᱴᱮᱴ ᱨᱮ ᱮᱱᱛᱮᱫ ᱪᱮᱫ ᱯᱷᱮᱢᱟᱥᱟ ᱡᱚᱢ ᱡᱤᱱᱤᱥ, ᱚᱱᱟ ᱠᱚ ᱵᱮᱱᱟᱣ ᱞᱮᱫᱟ᱾ ᱟᱨ ᱚᱱᱠᱟᱛᱮ ᱚᱸᱰᱮ ᱛᱤᱱᱟᱹᱜ ᱦᱚᱲ ᱠᱚ ᱦᱤᱡᱩᱜᱼᱟ, ᱩᱱᱠᱩ ᱡᱚᱛᱚ ᱦᱚᱲ ᱮᱢᱟᱣᱟᱠᱚ ᱦᱩᱭᱩᱜᱼᱟ, ᱡᱚᱛᱚ ᱦᱚᱲ ᱠᱚ ᱴᱮᱥᱟ᱾ ᱚᱸᱰᱮ ᱛᱤᱱᱟᱹᱜ ᱯᱨᱳᱜᱨᱟᱢ ᱨᱮᱠᱚ ᱥᱮᱴᱮᱨ ᱞᱮᱱᱟ, ᱡᱚᱛᱚ ᱦᱚᱲ ᱮᱢᱟᱣᱟᱠᱚ ᱦᱩᱭᱩᱜᱼᱟ, ᱡᱚᱛᱚ ᱠᱚ ᱴᱮᱥᱟ, ᱩᱱᱠᱩ ᱡᱚᱛᱚ ᱦᱚᱲ ᱠᱚ ᱡᱚᱢ ᱟᱹᱭᱠᱟᱹᱣ ᱠᱩᱞᱟᱹᱣ ᱦᱚᱪᱚ ᱠᱚ ᱦᱩᱭᱩᱜᱼᱟ, ᱤᱱᱟᱹ ᱰᱷᱮᱨ ᱛᱮᱭᱟᱨ ᱦᱩᱭᱩᱜᱼᱟ᱾ ᱟᱨ ᱚᱱᱠᱟᱛᱮ ᱟᱹᱰᱤ ᱰᱷᱮᱨ ᱛᱮᱭᱟᱨ ᱦᱩᱭᱱᱟ᱾ ᱟᱫᱚ ᱮᱱᱨᱮᱦᱚᱸ ᱡᱤ ᱱᱚᱦᱚᱠ, ᱮᱱᱨᱮᱦᱚᱸ ᱯᱨᱳᱜᱨᱟᱢ ᱢᱚᱡᱽ ᱛᱮ ᱯᱟᱨᱚᱢ ᱮᱱᱟ᱾ ᱟᱫᱚ ᱟᱥᱚᱜ ᱠᱟᱹᱱᱟᱹᱧ ᱱᱚᱜᱼᱚᱭ ᱵᱷᱤᱰᱤᱭᱳ ᱯᱟᱥᱮᱡ ᱟᱹᱰᱤ ᱡᱤᱞᱤᱧ ᱮᱱᱟ, ᱟᱫᱚ ᱥᱟᱱᱟᱢ ᱠᱚ ᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱢᱟ, ᱱᱚᱜᱼᱚᱭ ᱵᱷᱤᱰᱤᱭᱳ ᱡᱤᱞᱤᱧ ᱮᱱ ᱠᱷᱟᱹᱛᱤᱨ ᱛᱮ ᱤᱧ ᱦᱚᱸ ᱛᱮ ᱪᱮᱫ ᱤᱧ ᱢᱮᱱᱟ, ᱤᱱᱟᱹᱜ ᱰᱷᱮᱨ ᱜᱮ ᱯᱨᱳᱜᱨᱟᱢ ᱦᱩᱭᱱᱟ ᱟᱨ ᱚᱱᱠᱟ ᱜᱮ ᱮᱱᱛᱮᱫ ᱤᱢᱯᱚᱨᱴᱮᱱᱴ ᱡᱤᱱᱤᱥ ᱛᱟᱦᱮᱸ ᱠᱟᱱᱟ ᱚᱱᱟ ᱩᱫᱩᱜ ᱨᱮᱱᱟᱜ᱾ ᱟᱫᱚ ᱚᱱᱟᱧ ᱧᱮᱞ ᱦᱚᱪᱚ ᱠᱮᱫ ᱵᱚᱱᱟ᱾ ᱢᱟ ᱟᱫᱚ ᱠᱩᱥᱤᱭᱟᱜ ᱠᱷᱟᱡ ᱞᱟᱭᱤᱠ ᱟᱜ ᱯᱮ ᱵᱷᱤᱰᱤᱭᱳ, ᱥᱮᱭᱟᱨ ᱯᱮ, ᱠᱚᱢᱮᱱᱴ ᱯᱮ ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱚᱱᱟᱜᱮ ᱟᱯᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱢᱟ ᱥᱟᱱᱟᱢ ᱠᱚᱜᱮ ᱡᱚᱦᱟᱨ᱾